ᱟᱯᱮ ᱡᱚᱛᱚ ᱠᱚ ᱟᱨ ᱢᱤᱫ ᱫᱷᱟᱣ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱡᱟᱣ ᱫᱤᱱ ᱞᱮᱠᱟᱜᱮ ᱛᱤᱦᱤᱧ ᱦᱚᱸ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱟᱯᱮ ᱥᱟᱢᱟᱝ ᱨᱮ ᱞᱟᱹᱭ ᱠᱟᱛᱮ ᱟᱯᱮ ᱥᱟᱢᱟᱝ ᱨᱮ ᱦᱮᱡ ᱠᱟᱱᱟ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ ᱢᱤᱫᱴᱮᱱ ᱮᱯᱞᱤᱠᱮᱥᱚᱱ, ᱢᱮᱱ ᱠᱮᱭᱟᱢ ᱚᱱᱟ ᱮᱯᱞᱤᱠᱮᱥᱚᱱᱟᱜ ᱧᱩᱛᱩᱢ ᱫᱚ ᱠᱟᱱᱟ ᱴᱩᱭᱴᱟᱨ᱾ ᱢᱮᱱ ᱠᱮᱭᱟᱢ ᱚᱱᱟ ᱴᱩᱭᱴᱟᱨ ᱡᱟᱦᱟᱸᱭ ᱫᱚ ᱱᱤᱛᱚᱜ ᱞᱚᱠᱰᱟᱣᱩᱱ ᱨᱮᱠᱚ ᱯᱷᱟᱸᱥᱟᱣ ᱟᱠᱟᱱ ᱟᱭᱢᱟ ᱢᱚᱡᱽᱫᱩᱨ ᱡᱷᱟᱲᱠᱷᱚᱸᱰ ᱨᱮᱱ, ᱵᱤᱦᱟᱨ ᱨᱮᱱ, ᱟᱨ ᱢᱮᱱ ᱠᱮᱭᱟ ᱫᱮᱥ ᱵᱷᱟᱨ ᱠᱮ ᱟᱞᱟᱜᱽ ᱟᱞᱟᱜᱽ ᱨᱟᱡᱽᱡᱚ ᱨᱮᱱ ᱟᱭᱢᱟ ᱢᱚᱡᱽᱫᱩᱨ ᱡᱮ ᱵᱟᱦᱨᱮ ᱠᱚ ᱯᱷᱟᱸᱥᱟᱣ ᱟᱠᱟᱱᱟ, ᱩᱱᱠᱩ ᱟᱠᱚ ᱟᱠᱚᱨᱮᱱ ᱥᱚᱨᱠᱟᱨ ᱴᱷᱮᱱ ᱠᱚ ᱜᱟᱞᱢᱟᱨᱟᱜ ᱠᱟᱱᱟ ᱴᱩᱭᱴᱟᱨ ᱠᱮ ᱢᱟᱫᱽᱫᱷᱚᱢ ᱛᱮ᱾ ᱟᱹᱰᱤ ᱟᱥᱟᱱᱤ ᱯᱩᱨᱵᱚᱠ ᱛᱮ, ᱢᱮᱱ ᱠᱮᱭᱟᱢ ᱟᱹᱰᱤ ᱟᱥᱟᱱᱤ ᱯᱩᱨᱵᱚᱠ ᱛᱮ ᱟᱠᱚᱨᱮᱱ ᱥᱚᱨᱠᱟᱨ ᱴᱷᱮᱱ ᱠᱚ ᱜᱟᱞᱢᱟᱨᱟᱜ ᱠᱟᱱᱟ᱾ ᱡᱟᱦᱟᱸᱴᱟᱜ ᱴᱩᱭᱴᱟᱨ ᱫᱚ ᱞᱟᱜᱽᱵᱷᱟᱜᱽ ᱞᱟᱜᱽᱵᱷᱟᱜᱽ ᱛᱤᱱᱟᱹᱜ ᱫᱮᱥ ᱨᱮᱱ ᱭᱟ ᱨᱟᱡᱽ ᱨᱮᱱ ᱞᱟᱹᱴᱩ ᱞᱟᱹᱴᱩ ᱛᱤᱱᱟᱹᱜ ᱱᱮᱛᱟ ᱢᱮᱱᱟᱜ ᱠᱚᱣᱟ, ᱞᱟᱹᱴᱩ ᱞᱟᱹᱴᱩ ᱠᱚᱨᱢᱪᱟᱨᱤ ᱢᱮᱱᱟᱜ ᱠᱚᱣᱟ, ᱞᱟᱹᱴᱩ ᱞᱟᱹᱴᱩ ᱚᱫᱷᱤᱠᱟᱨᱤ ᱢᱮᱱᱟᱜ ᱠᱚᱣᱟ, ᱡᱚᱛᱚ ᱞᱟᱜᱽᱵᱷᱟᱜᱽ ᱠᱚ ᱯᱷᱳᱞᱳᱭᱮᱫᱟ᱾ ᱨᱮ ᱭᱟ ᱨᱟᱡᱽ ᱨᱮ ᱢᱮᱱ ᱠᱮᱭᱟ ᱛᱤᱱᱟᱹᱜ ᱞᱟᱹᱴᱩ ᱞᱟᱹᱴᱩ ᱚᱯᱷᱤᱥᱮᱥ ᱢᱮᱱᱟᱜᱼᱟ, ᱡᱟᱦᱟᱸᱴᱟᱜ ᱫᱚ ᱟᱵᱚ ᱵᱷᱟᱨᱚᱛ ᱫᱮᱥ ᱨᱮᱱᱟᱜ ᱭᱟ ᱨᱟᱡᱽ ᱥᱚᱨᱠᱟᱨᱟᱜ ᱥᱟᱥᱚᱱ ᱵᱮᱵᱚᱥᱛᱷᱟ ᱥᱟᱢᱵᱲᱟᱣ ᱨᱮᱱᱟᱜ, ᱪᱟᱞᱟᱣ ᱨᱮᱱᱟᱜ ᱡᱤᱢᱢᱮᱣᱟᱨᱤ ᱢᱮᱱᱟᱜ ᱛᱟᱭᱟ, ᱞᱟᱜᱽᱵᱷᱟᱜᱽ ᱞᱟᱜᱽᱵᱷᱟᱜᱽ ᱥᱟᱱᱟᱢ ᱚᱯᱷᱤᱥ ᱠᱚ ᱴᱩᱭᱴᱟᱨ ᱦᱮᱱᱰᱮᱞ ᱠᱚ ᱤᱭᱩᱡᱽ ᱮᱫᱟ᱾ ᱟᱯᱮ ᱡᱚᱛᱚᱧ ᱞᱟᱹᱭ ᱯᱮᱭᱟ ᱵᱟᱲᱟᱭ ᱞᱟᱹᱜᱤᱫ ᱡᱮ ᱢᱮᱱᱛᱮ ᱚᱱᱠᱟ ᱟᱭᱢᱟ ᱵᱷᱟᱨᱚᱛ ᱨᱮᱱ ᱥᱮ ᱡᱷᱟᱲᱠᱷᱚᱸᱰ ᱨᱮᱱ ᱦᱚᱸ ᱟᱭᱢᱟ ᱚᱱᱠᱟ ᱢᱚᱡᱽᱫᱩᱨ ᱠᱚ ᱛᱟᱦᱮᱸ ᱠᱟᱱᱟ, ᱡᱟᱦᱟᱸᱭ ᱫᱚ ᱵᱟᱦᱨᱮ ᱫᱤᱥᱚᱢ, ᱢᱮᱱ ᱠᱮᱭᱟᱢ ᱵᱟᱦᱨᱮ ᱨᱟᱡᱽᱡᱚ ᱠᱚ ᱠᱟᱹᱢᱤ ᱠᱚ ᱪᱟᱞᱟᱣ ᱟᱠᱟᱱ ᱛᱟᱦᱮᱱᱟ, ᱠᱮᱨᱚᱞ ᱠᱚ ᱪᱟᱞᱟᱣ ᱟᱠᱟᱱ ᱛᱟᱦᱮᱱᱟ, ᱢᱮᱱ ᱠᱮᱭᱟᱢ ᱛᱮᱞᱮᱝᱜᱟᱱᱟ ᱠᱚ ᱪᱟᱞᱟᱣ ᱟᱠᱟᱱ ᱛᱟᱦᱮᱱᱟ, ᱛᱟᱢᱤᱞᱱᱟᱰᱩ ᱠᱚ ᱪᱟᱞᱟᱣ ᱟᱠᱟᱱ ᱛᱟᱦᱮᱱᱟ, ᱥᱩᱨᱟᱛ ᱠᱚ ᱪᱟᱞᱟᱣ ᱟᱠᱟᱱ ᱛᱟᱦᱮᱱᱟ᱾ ᱩᱱᱠᱩ ᱟᱭᱢᱟ ᱞᱮᱠᱟᱱ ᱢᱚᱡᱽᱫᱩᱨ ᱫᱚ ᱴᱩᱭᱴᱟᱨ ᱠᱮ ᱢᱟᱫᱽᱫᱷᱚᱢ ᱥᱮ ᱟᱵᱚᱨᱮᱱ CM ᱡᱟᱦᱟᱸᱭ ᱱᱤᱛᱚᱜ ᱢᱮᱱᱟᱭᱟ, ᱢᱮᱱ ᱠᱮᱭᱟᱢ ᱜᱚᱢᱠᱮ ᱦᱮᱢᱚᱱᱛ ᱥᱚᱨᱮᱱ ᱟᱵᱚᱨᱮᱱ ᱡᱮ CM ᱢᱮᱱᱟᱭᱟ, ᱩᱱᱤ ᱠᱚ ᱴᱩᱭᱤᱴ ᱟᱫᱮᱭᱟ᱾ ᱟᱨ ᱴᱩᱭᱴᱟᱨ ᱨᱮ ᱧᱮᱞ ᱠᱮᱫᱟ ᱦᱮᱢᱚᱱᱛ ᱥᱚᱨᱮᱱ, ᱟᱨ ᱛᱩᱨᱟᱱᱛ ᱩᱱᱤ ᱮᱠᱥᱚᱱ ᱮ ᱦᱟᱛᱟᱣ ᱠᱮᱫᱟ᱾ ᱩᱱᱠᱩ ᱢᱚᱡᱽᱫᱩᱨ ᱞᱟᱹᱜᱤᱫ ᱡᱟᱦᱟᱱᱟᱜ ᱵᱮᱥ ᱦᱩᱭ ᱫᱟᱲᱮ ᱠᱚᱜᱼᱟ, ᱩᱱᱠᱩᱣᱟᱜ ᱵᱮᱥ ᱞᱟᱹᱜᱤᱫ ᱥᱟᱱᱟᱢ ᱠᱟᱹᱢᱤᱭᱮ ᱠᱟᱹᱢᱤ ᱠᱮᱫᱟ᱾ ᱚᱱᱟ ᱫᱚ ᱢᱮᱱ ᱫᱟᱲᱮᱭᱟᱜ ᱟᱢ ᱯᱷᱮᱥᱵᱩᱠ ᱠᱮ ᱥᱟᱛᱷ ᱥᱟᱛᱷ ᱴᱩᱭᱴᱟᱨ ᱦᱚᱸ ᱮᱠ ᱵᱚᱦᱩᱛ ᱵᱟᱲᱟ ᱨᱳᱞ ᱮ ᱯᱞᱮ ᱟᱠᱟᱫᱟ᱾ ᱛᱚ ᱱᱚᱣᱟ ᱵᱷᱤᱰᱤᱭᱳ ᱛᱮ ᱱᱚᱣᱟ ᱞᱟᱹᱭᱤᱧ ᱢᱮᱱᱟ, ᱟᱵᱚ ᱚᱱᱠᱟ ᱟᱭᱢᱟ ᱦᱚᱲ ᱢᱮᱱᱟᱜ ᱵᱚᱱᱟ ᱡᱟᱦᱟᱸ ᱴᱩᱭᱴᱟᱨ ᱵᱟᱵᱚᱱ ᱤᱭᱩᱡᱽ ᱮᱫᱟ, ᱡᱟᱦᱟᱸᱭ ᱴᱩᱭᱴᱟᱨ ᱵᱚᱱ ᱟᱸᱡᱚᱢ ᱟᱠᱟᱫᱟ ᱵᱟᱵᱚᱱ ᱤᱭᱩᱡᱽ ᱮᱫᱟ, ᱴᱩᱭᱴᱟᱨ ᱤᱭᱩᱡᱽ ᱵᱟᱵᱚᱱ ᱵᱟᱲᱟᱭᱟ᱾ ᱛᱚ ᱱᱚᱣᱟ ᱵᱷᱤᱰᱤᱭᱳ ᱛᱤᱧ ᱞᱟᱹᱭ ᱯᱮᱭᱟ ᱠᱤ ᱴᱩᱭᱴᱟᱨ ᱤᱭᱩᱡᱽ ᱟᱹᱰᱤ ᱟᱥᱟᱱ ᱜᱮ ᱢᱮᱱᱟᱜᱼᱟ, ᱵᱚᱦᱩᱛ ᱤᱡᱤ ᱢᱮᱱᱟᱜᱼᱟ᱾ ᱱᱚᱣᱟ ᱴᱩᱭᱴᱟᱨ ᱮᱯᱞᱤᱠᱮᱥᱚᱱ ᱢᱮᱱ ᱠᱮᱭᱟᱢ, ᱱᱚᱣᱟ ᱴᱩᱭᱴᱟᱨ ᱮᱯ ᱤᱱᱟᱹᱜ ᱡᱟᱫᱟ ᱯᱷᱮᱢᱟᱥ ᱢᱮᱱᱟᱜᱼᱟ, ᱱᱚᱣᱟ ᱯᱩᱨᱟᱹ ᱚᱞ ᱳᱵᱷᱟᱨ ᱫᱟ ᱣᱟᱨᱞᱰ ᱨᱮ 500 ᱢᱤᱞᱤᱭᱚᱱ ᱯᱞᱟᱥ ᱦᱚᱲ ᱠᱚ ᱤᱭᱩᱡᱽ ᱮᱫᱟ᱾ ᱢᱮᱱ ᱠᱮᱭᱟᱢ 500 ᱢᱤᱞᱤᱭᱚᱱ ᱯᱞᱟᱥ ᱦᱚᱲ ᱴᱩᱭᱴᱟᱨ ᱨᱮᱱ ᱤᱭᱩᱡᱟᱨ ᱠᱟᱱᱟ ᱠᱚ᱾ ᱴᱩᱭᱴᱟᱨ ᱨᱮ ᱮᱠᱟᱣᱩᱱᱴ ᱵᱮᱱᱟᱣ ᱫᱚ ᱟᱹᱰᱤ ᱤᱡᱤ ᱜᱮ ᱢᱮᱱᱟᱜᱼᱟ᱾ ᱢᱮᱱ ᱠᱮᱭᱟᱢ ᱯᱞᱮ ᱥᱴᱳᱨ ᱨᱮ ᱪᱟᱞᱟᱜ ᱢᱮ, ᱜᱩᱜᱩᱞ ᱯᱞᱮ ᱥᱴᱳᱨ ᱨᱮ ᱪᱟᱞᱟᱜ ᱢᱮ, ᱚᱸᱰᱮ ᱴᱟᱭᱤᱯ ᱢᱮ ᱴᱩᱭᱴᱟᱨ, ᱴᱩᱭᱴᱟᱨ ᱨᱮᱱᱟᱜ ᱞᱳᱜᱳ ᱦᱤᱡᱩᱜᱼᱟ, ᱴᱩᱭᱴᱟᱨ ᱰᱟᱣᱩᱱᱞᱳᱰ ᱢᱮ ᱟᱨ ᱚᱱᱟ ᱤᱱᱥᱴᱚᱞ ᱢᱮ ᱟᱢᱟᱜ ᱯᱷᱳᱱ ᱨᱮ᱾ ᱵᱟᱫ ᱡᱚᱛᱚ ᱠᱷᱚᱱ ᱞᱟᱦᱟᱨᱮ ᱚᱸᱰᱮ ᱦᱤᱡᱩᱜᱼᱟ ᱠᱨᱤᱭᱮᱴ ᱮᱠᱟᱣᱩᱱᱴ, ᱚᱸᱰᱮ ᱟᱢᱟᱜ ᱮᱠᱟᱣᱩᱱᱴ ᱵᱮᱱᱟᱣ ᱢᱮ, ᱟᱢᱟᱜ ᱧᱩᱛᱩᱢ ᱛᱮ ᱮᱠᱟᱣᱩᱱᱴ ᱵᱮᱱᱟᱣ ᱢᱮ, ᱤᱥᱠᱮ ᱵᱟᱫ ᱢᱤᱫᱴᱮᱱ ᱯᱟᱥᱣᱟᱨᱰ ᱵᱮᱱᱟᱣ ᱢᱮ, ᱟᱨ ᱱᱚᱝᱠᱟ ᱜᱮ ᱚᱱᱟ ᱟᱜᱮ ᱥᱮᱫ ᱯᱨᱚᱥᱮᱥ ᱢᱮ᱾ ᱤᱥᱠᱮ ᱵᱟᱫ ᱚᱱᱟ ᱞᱟᱜᱽᱵᱷᱟᱜᱽ ᱞᱟᱜᱽᱵᱷᱟᱜᱽ ᱟᱢᱟᱜ ᱚᱱᱟᱨᱮ ᱥᱟᱭᱤᱱ ᱤᱱ ᱢᱮᱱ ᱠᱮᱭᱟᱢ ᱮᱠᱟᱣᱩᱱᱴ ᱵᱮᱱᱟᱣ, ᱚᱱᱟ ᱟᱢᱟᱜ ᱠᱚᱢᱯᱞᱤᱴᱚᱜ ᱛᱟᱢᱟ᱾ ᱛᱚᱵ ᱫᱮᱞᱟ ᱵᱚᱱ ᱪᱟᱞᱟᱜᱼᱟ ᱥᱠᱨᱤᱱ ᱨᱮ, ᱱᱟᱥᱮᱱᱟᱜ ᱵᱚᱱ ᱧᱮᱞ ᱞᱮᱜᱮ ᱚᱠᱟ ᱞᱮᱠᱟ ᱴᱩᱭᱴᱟᱨ ᱮᱯᱞᱤᱠᱮᱥᱚᱱ ᱨᱮ ᱟᱯᱱᱟᱨᱟᱜ ᱟᱵᱚ ᱮᱠᱟᱣᱩᱱᱴ ᱵᱚᱱ ᱵᱮᱱᱟᱣ ᱫᱟᱲᱮᱭᱟᱜᱼᱟ᱾ ᱟᱨ ᱟᱵᱚ ᱫᱮᱥ ᱨᱮᱱ, ᱟᱵᱚ ᱨᱟᱡᱽ ᱨᱮᱱ ᱢᱟᱨᱟᱝ ᱢᱟᱨᱟᱝ ᱢᱮᱱ ᱠᱮᱭᱟᱢ CM, PM, ᱜᱨᱤᱦ ᱢᱚᱱᱛᱨᱤ ᱟᱨ ᱨᱚᱠᱥᱟ ᱢᱚᱱᱛᱨᱤ, ᱢᱮᱱ ᱠᱮᱭᱟᱢ ᱯᱨᱚᱫᱷᱟᱱ ᱢᱚᱱᱛᱨᱤ ᱚᱯᱷᱤᱥ, ᱢᱩᱠᱷᱭᱚ ᱢᱚᱱᱛᱨᱤ ᱚᱯᱷᱤᱥ, ᱭᱟ DC, BDO, CO, ᱟᱵᱚᱨᱮᱱ ᱡᱮ ᱯᱨᱚᱥᱟᱥᱚᱱ ᱠᱟᱱᱟ ᱠᱚ, ᱞᱳᱠᱟᱞ ᱯᱨᱚᱥᱟᱥᱚᱱ, ᱡᱚᱛᱚ ᱴᱷᱮᱱ ᱟᱵᱚ ᱥᱚᱢᱯᱚᱨᱠ ᱵᱚᱱ ᱥᱛᱷᱟᱯᱤᱛ ᱫᱟᱲᱮᱭᱟᱜᱼᱟ᱾ ᱡᱟᱦᱟᱱᱟᱜ ᱜᱮ ᱢᱩᱥᱤᱵᱚᱛ ᱦᱩᱭᱩᱜᱼᱟ, ᱛᱚ ᱟᱵᱚ ᱰᱟᱭᱨᱮᱠᱴ ᱵᱚᱱ ᱴᱩᱭᱤᱴ ᱫᱟᱲᱮᱭᱟᱜᱼᱟ᱾ ᱡᱚᱛᱚ ᱠᱷᱚᱱ ᱞᱟᱦᱟᱨᱮ ᱟᱵᱚ ᱜᱩᱜᱩᱞ ᱯᱞᱮ ᱥᱴᱳᱨ ᱨᱮᱵᱚᱱ ᱪᱟᱞᱟᱜᱼᱟ᱾ ᱯᱞᱮ ᱥᱴᱳᱨ ᱤᱧ ᱳᱯᱮᱱ ᱮᱫᱟ᱾ ᱡᱮᱭᱥᱮ ᱳᱯᱮᱱ ᱮᱱᱟ, ᱱᱚᱰᱮ ᱵᱟᱥ ᱧᱮᱞ ᱵᱚᱱ ᱥᱟᱨᱪ ᱵᱟᱨ ᱱᱚᱰᱮ ᱢᱮᱱᱟᱜᱼᱟ, ᱱᱚᱰᱮ ᱵᱚᱱ ᱚᱞᱟ ᱴᱩᱭᱴᱟᱨ᱾ ᱚᱞᱨᱮᱰᱤ ᱤᱧᱟᱹᱜ ᱚᱞ ᱠᱟᱱᱟ ᱴᱩᱭᱴᱟᱨ, ᱟᱨ ᱴᱩᱭᱴᱟᱨ ᱤᱧ ᱳᱯᱮᱱᱟ ᱤᱧ᱾ ᱴᱩᱭᱴᱟᱨ ᱳᱯᱮᱱᱚᱜ ᱠᱟᱱᱟ᱾ ᱱᱚᱰᱮ ᱵᱚᱱ ᱧᱮᱞᱟ "See what's happening in the world right now, create account", ᱱᱚᱰᱮ ᱵᱚᱱ ᱡᱚᱴᱮᱜᱟ ᱠᱨᱤᱭᱮᱴ ᱮᱠᱟᱣᱩᱱᱴ᱾ ᱱᱚᱰᱮ ᱚᱱᱟ ᱠᱨᱤᱭᱮᱴ your account ᱱᱮᱢ ᱮ ᱢᱮᱱᱫᱟ, ᱛᱚ ᱡᱚᱛᱚ ᱠᱷᱚᱱ ᱞᱟᱦᱟ ᱨᱮ ᱧᱩᱛᱩᱢ ᱵᱚᱱ ᱮᱢᱟ ᱚᱸᱰᱮ, ᱧᱩᱛᱩᱢ ᱫᱚ ᱱᱚᱣᱟ᱾ ᱤᱥᱠᱮ ᱵᱟᱫ ᱯᱷᱳᱱ ᱱᱚᱢᱵᱚᱨ ᱚᱨ ᱤᱢᱮᱞ ᱮᱰᱨᱮᱥ, ᱱᱚᱣᱟ ᱨᱮ ᱭᱟ ᱛᱚ ᱯᱷᱤᱨ ᱯᱷᱳᱱ ᱱᱚᱢᱵᱚᱨ ᱵᱚᱱ ᱮᱢ ᱫᱟᱲᱮᱭᱟᱜᱼᱟ, ᱭᱟ ᱛᱚ ᱤᱢᱮᱞ ᱮᱰᱨᱮᱥ ᱵᱚᱱ ᱮᱢ ᱫᱟᱲᱮᱭᱟᱜᱼᱟ, ᱡᱟᱦᱟᱸᱴᱟᱜ ᱜᱮ ᱢᱚᱡᱽ ᱵᱚᱱ ᱵᱩᱡᱷᱟᱹᱣᱟ ᱚᱱᱟ ᱵᱚᱱ ᱮᱢᱟ᱾ ᱤᱧ ᱫᱚ ᱯᱷᱳᱱ ᱱᱚᱢᱵᱚᱨ ᱤᱧ ᱮᱢᱟ, 8190351 ᱮᱢᱟᱣᱟᱫᱟᱹᱧ ᱱᱚᱰᱮ, ᱚᱱᱟ ᱵᱟᱱᱟᱨ ᱴᱤᱠ ᱦᱩᱭᱱᱟ᱾ ᱤᱥᱠᱮ ᱵᱟᱫ ᱱᱚᱰᱮ ᱚᱞ ᱠᱟᱱᱟ ᱱᱮᱠᱥᱴ, ᱱᱚᱣᱟ ᱱᱮᱠᱥᱴ ᱵᱚᱱ ᱡᱚᱴᱮᱜᱟ᱾ ᱱᱮᱠᱥᱴ ᱤᱧ ᱫᱟᱵᱟᱣ ᱠᱮᱫᱟ ᱤᱧ, ᱚᱞ ᱠᱟᱱᱟ "Customize your experience, track where you see Twitter content across the web"᱾ ᱞᱟᱛᱟᱨ ᱱᱚᱰᱮ ᱵᱚᱱ ᱧᱮᱞᱟ ᱚᱞ ᱠᱟᱱᱟ ᱱᱮᱠᱥᱴ, ᱱᱚᱰᱮ ᱵᱚᱱ ᱱᱮᱠᱥᱴ ᱠᱮᱫ ᱜᱮ᱾ ᱟᱨ ᱤᱥᱠᱮ ᱵᱟᱫ ᱱᱚᱰᱮ ᱚᱞ ᱠᱟᱱᱟ, ᱪᱮᱫ ᱚᱞ ᱠᱟᱱᱟ? ᱥᱟᱭᱤᱱ ᱟᱯ᱾ ᱱᱚᱰᱮ ᱵᱚᱱ ᱫᱟᱵᱟᱣ ᱠᱮᱫ ᱜᱮ ᱱᱚᱣᱟ, ᱛᱚ ᱤᱡᱤᱞᱤ ᱟᱵᱚ ᱵᱚᱱ ᱥᱟᱭᱤᱱ ᱟᱯᱚᱜᱼᱟ᱾ ᱱᱚᱰᱮ ᱚᱞ ᱠᱟᱱᱟ "Verify phone, we shall text your verification code to phone number ᱤᱛᱱᱟ, standard SMS fees may be apply"᱾ ᱢᱮᱱ ᱫᱟᱲᱮᱭᱟᱜᱼᱟ ᱱᱚᱣᱟ ᱫᱚ ᱱᱚᱣᱟ ᱚᱞ ᱠᱟᱱᱟ ᱡᱮ ᱢᱮᱱᱛᱮ ᱟᱢ ᱡᱮ ᱢᱳᱵᱟᱭᱤᱞ ᱱᱟᱢᱵᱟᱨ ᱮᱢ ᱮᱢ ᱠᱟᱫᱟ, ᱚᱱᱟ ᱨᱮ ᱟᱞᱮ ᱢᱤᱫᱴᱮᱱ ᱵᱷᱮᱨᱤᱯᱷᱤᱠᱮᱥᱚᱱ ᱠᱳᱰ ᱞᱮ ᱵᱷᱮᱡᱟᱣᱟ᱾ ᱚᱱᱟ ᱥᱟᱹᱦᱤ ᱠᱷᱟᱱ ᱴᱷᱤᱠ ᱜᱮᱭᱟ, ᱳᱠᱮ ᱢᱮ, ᱟᱨ ᱵᱟᱝ ᱥᱟᱹᱦᱤ ᱠᱷᱟᱱ ᱮᱰᱤᱴ ᱢᱮ᱾ ᱛᱚ ᱟᱵᱚ ᱥᱟᱹᱦᱤ ᱜᱮᱛᱟ ᱵᱚᱱᱟ, ᱛᱚ ᱵᱚᱱ ᱳᱠᱮ ᱠᱮᱫᱟ᱾ ᱳᱠᱮ ᱮᱱᱟ ᱡᱮᱭᱥᱮ, ᱛᱟᱵ ᱱᱚᱰᱮ ᱥᱟᱭᱤᱱ ᱟᱯ ᱟᱡ ᱛᱮ ᱦᱩᱭ ᱠᱚᱜ ᱛᱤᱧᱟᱹ ᱚᱞᱨᱮᱰᱤ᱾ ᱤᱥᱤᱞᱤᱭᱮ ᱱᱚᱣᱟ ᱵᱟᱭ ᱤᱧᱟᱹᱜ ᱵᱟᱝ ᱥᱟᱭᱤᱱ ᱟᱯ ᱦᱩᱭ ᱞᱮᱱᱟ, ᱪᱮᱠᱟᱛᱮ ᱚᱞᱨᱮᱰᱤ ᱤᱧ ᱴᱩᱭᱴᱟᱨ ᱨᱮ ᱮᱠᱟᱣᱩᱱᱴ ᱤᱧ ᱵᱮᱱᱟᱣ ᱪᱩᱠᱟᱹᱣ ᱠᱟᱫᱟ᱾ ᱟᱫᱚ ᱱᱚᱝᱠᱟ ᱠᱟᱛᱮ ᱟᱯᱮ ᱥᱟᱭᱤᱱ ᱟᱯ ᱯᱮ ᱟᱨ ᱤᱡᱤᱞᱤ ᱮᱠᱟᱣᱩᱱᱴ ᱟᱯᱮᱭᱟᱜ ᱡᱷᱤᱡ ᱮᱱ ᱛᱟᱯᱮ ᱜᱮ᱾ ᱟᱨ ᱩᱥᱠᱮ ᱵᱟᱫ ᱚᱱᱟ ᱨᱮ ᱥᱟᱨᱪ ᱠᱚᱯᱮ, ᱡᱟᱦᱟᱸᱭᱴᱟᱜ ᱜᱮ ᱟᱯᱮ ᱥᱟᱨᱪ ᱥᱟᱱᱟᱭᱮᱫ ᱯᱮᱭᱟ, ᱯᱷᱚᱞᱳ ᱥᱟᱱᱟᱭᱮᱫ ᱯᱮᱭᱟ, ᱱᱚᱣᱟ ᱨᱮᱫᱚ ᱯᱷᱚᱞᱳ ᱦᱩᱭᱩᱜᱼᱟ᱾ ᱡᱮᱭᱥᱮ CM ᱦᱮᱢᱚᱱᱛ ᱥᱚᱨᱮᱱ ᱭᱟ ᱯᱷᱤᱨ PM Modi, ᱡᱟᱦᱟᱸᱭ ᱜᱮ ᱞᱟᱹᱴᱩ ᱞᱟᱹᱴᱩ DC ᱠᱚ, ᱟᱯᱱᱟ ᱡᱤᱞᱟ ᱨᱮᱱ SP ᱠᱚ, DC ᱠᱚ, BDO ᱵᱟᱜᱮᱨᱟ ᱠᱚ, ᱡᱟᱦᱟᱸᱭᱟᱜ ᱮᱠᱟᱣᱩᱱᱴ ᱱᱚᱣᱟ ᱨᱮ ᱢᱮᱱᱟᱜ ᱛᱟᱠᱚᱣᱟ, ᱴᱩᱭᱴᱟᱨ ᱦᱮᱱᱰᱮᱞ ᱨᱮ ᱮᱠᱟᱣᱩᱱᱴ ᱠᱚ ᱵᱮᱱᱟᱣ ᱠᱟᱫᱟ ᱴᱩᱭᱴᱟᱨ ᱨᱮ, ᱩᱱᱠᱩ ᱵᱚᱱ ᱯᱷᱚᱞᱳ ᱫᱟᱲᱮᱭᱟᱠᱚᱣᱟ᱾ ᱢᱟ ᱛᱚᱵᱮ ᱵᱩᱡᱷᱟᱹᱣ ᱫᱟᱹᱧ ᱵᱷᱤᱰᱤᱭᱳ ᱯᱟᱥᱮᱡ ᱯᱮ ᱠᱩᱥᱤᱭᱟᱠᱟᱫᱟ, ᱛᱚ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮᱵᱚᱱ ᱧᱟᱯᱟᱢᱚᱜ ᱠᱟᱱᱟ ᱟᱨᱦᱚᱸ ᱱᱮᱠᱥᱴ ᱵᱷᱤᱰᱤᱭᱳ, ᱤᱱᱯᱷᱚᱨᱢᱮᱴᱤᱵᱷ ᱵᱷᱤᱰᱤᱭᱳ ᱨᱮ᱾ ᱛᱚᱵ ᱛᱚᱠ ᱧᱮᱞ ᱯᱮ, ᱪᱮᱫ ᱛᱮᱜᱮ ᱛᱟᱦᱮᱱ ᱯᱮ᱾